ᱡᱚᱦᱟᱨ ᱢᱟᱨᱟᱝ ᱵᱩᱨᱩ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱦᱚᱸ ᱟᱹᱰᱤ ᱱᱟᱯᱟᱭ ᱴᱚᱯᱤᱠ ᱠᱟᱛᱮ ᱵᱚᱱ ᱜᱟᱞᱢᱟᱨᱟᱣᱟ, ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱤᱫᱤ ᱠᱟᱛᱮ, ᱱᱚᱣᱟ ᱨᱮᱱᱟᱜ ᱟᱨᱦᱚᱸ ᱪᱮᱫ ᱞᱮᱠᱟᱱᱟᱜ ᱱᱟᱯᱟᱭᱟᱜ ᱠᱚ ᱢᱮᱱᱟᱜᱼᱟ, ᱚᱱᱟ ᱤᱫᱤ ᱠᱟᱛᱮ᱾ ᱟᱨ ᱯᱩᱭᱞᱟᱹ ᱨᱮᱜᱮ ᱢᱤᱫᱴᱮᱱ ᱠᱟᱛᱷᱟᱧ ᱞᱟᱹᱭᱟ, ᱢᱟᱱᱟᱣ ᱟᱨ ᱵᱟᱛᱟᱣ, ᱱᱚᱜᱼᱚ ᱱᱚᱣᱟ ᱠᱟᱛᱷᱟ ᱪᱮᱛᱟᱱ ᱠᱟᱹᱴᱤᱡ ᱦᱩᱫᱤᱥ ᱵᱚᱱ ᱫᱚᱦᱚᱭ ᱢᱟ, ᱜᱟᱱᱰᱚᱱ ᱢᱟᱵᱚᱱ᱾ ᱢᱟᱱᱟᱣ ᱟᱨ ᱵᱟᱛᱟᱣ, ᱱᱚᱣᱟ ᱫᱚ ᱤᱧᱟᱹᱜ ᱠᱟᱛᱷᱟ ᱠᱟᱛᱷᱟ ᱛᱮ ᱦᱤᱡᱩᱜ ᱜᱮᱭᱟ ᱦᱟᱸᱜ᱾ ᱟᱨ ᱱᱚᱣᱟ ᱟᱵᱚᱣᱟᱜ ᱚᱞᱪᱤᱠᱤ ᱤᱫᱤ ᱠᱟᱛᱮ ᱡᱟᱦᱟᱸ ᱵᱚᱱ ᱜᱟᱞᱢᱟᱨᱟᱣᱟ, ᱚᱱᱟ ᱫᱚ ᱮᱴᱟᱜ ᱞᱮᱝᱜᱩᱭᱮᱡᱽ ᱨᱮᱭᱟᱜ ᱥᱠᱨᱤᱯᱴ ᱥᱮ ᱮᱴᱟᱜ ᱞᱮᱝᱜᱩᱭᱮᱡᱽ ᱠᱚ ᱠᱚᱢᱯᱮᱭᱟᱨ ᱠᱟᱛᱮ ᱵᱚᱱ ᱞᱟᱹᱭ ᱥᱚᱫᱚᱨᱟ, ᱜᱟᱞᱢᱟᱨᱟᱣ ᱟᱵᱚᱱ᱾ ᱟᱨ ᱱᱚᱣᱟ ᱜᱟᱞᱢᱟᱨᱟᱣ ᱫᱚ ᱠᱟᱹᱴᱤᱡ ᱮᱴᱟᱜ ᱞᱮᱵᱮᱞ ᱨᱮᱭᱟᱜ ᱠᱟᱱᱟ, ᱚᱱᱟ ᱦᱚᱛᱮᱡ ᱛᱮ ᱠᱟᱹᱴᱤᱡ ᱜᱟᱹᱦᱤᱨ ᱧᱚᱜ ᱟᱸᱡᱚᱢ ᱛᱟᱵᱚᱱ ᱯᱮ᱾ ᱟᱨ ᱧᱮᱞ ᱢᱟᱵᱚᱱ, ᱱᱤᱛᱚᱜ ᱫᱚ ᱡᱚᱛᱚ ᱦᱚᱲ ᱜᱮ ᱠᱚᱢ ᱵᱮᱥᱤ ᱤᱝᱞᱤᱥ ᱯᱟᱹᱨᱥᱤ ᱵᱚᱱ ᱥᱮᱬᱟᱭᱮᱫ ᱜᱮᱭᱟ, ᱤᱧ ᱦᱚᱸᱧ ᱥᱮᱬᱟ ᱟᱠᱟᱫ ᱜᱮᱭᱟ ᱡᱟᱦᱟᱸ ᱞᱮᱠᱟ ᱜᱮ᱾ ᱢᱤᱫᱴᱟᱝ ᱡᱤᱱᱤᱥ ᱧᱮᱞ ᱟᱠᱟᱱᱟ, ᱤᱝᱞᱤᱥ ᱯᱟᱹᱨᱥᱤ ᱨᱮ ᱠᱤᱪᱷᱩ ᱥᱟᱣᱩᱱᱰ ᱢᱮᱱᱟᱜᱼᱟ, ᱦᱮᱸ ᱥᱮ? ᱠᱤᱪᱷᱩ ᱥᱟᱣᱩᱱᱰ, ᱤᱝᱞᱤᱥ ᱯᱟᱹᱨᱥᱤ ᱠᱤᱪᱷᱩ ᱥᱟᱣᱩᱱᱰ ᱵᱟᱝ ᱧᱮᱞᱚᱜ ᱛᱟᱦᱮᱱᱟ᱾ ᱡᱮᱞᱮᱠᱟ ᱨᱟ, ᱨᱚ, ᱡᱟᱦᱟᱸ ᱵᱚᱱ ᱢᱮᱛᱟᱜ ᱠᱟᱱᱟ ᱨᱚ, ᱛᱚ, ᱫᱚ, ᱫᱟ, ᱱᱚᱜᱼᱚ ᱱᱚᱝᱠᱟᱱᱟᱜ ᱥᱟᱣᱩᱱᱰ, ᱱᱚᱜᱼᱚ ᱱᱚᱝᱠᱟᱱᱟᱜ ᱥᱟᱣᱩᱱᱰ ᱟᱛᱮ ᱯᱟᱥᱮᱡ ᱤᱝᱞᱤᱥ ᱞᱮᱝᱜᱩᱭᱮᱡᱽ ᱨᱮ ᱚᱱᱠᱟᱱᱟᱜ ᱟᱹᱲᱟᱹ ᱠᱚ ᱵᱟᱹᱱᱩᱜᱼᱟ, ᱵᱟᱝ ᱠᱚ ᱨᱚᱲ ᱛᱟᱦᱮᱱᱟ, ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱯᱟᱥᱮᱡ ᱫᱚ ᱤᱝᱞᱤᱥ ᱮᱞᱯᱷᱟᱵᱮᱴ ᱨᱮ ᱯᱟᱨᱴᱤᱠᱩᱞᱟᱨᱞᱤ ᱲᱟ, ᱫᱟ, ᱛᱟ ᱟᱨ ᱤᱭᱚ, ᱧᱟ, ᱤᱭᱚ ᱞᱮᱠᱟᱱᱟᱜ ᱡᱟᱦᱟᱸ ᱥᱟᱣᱩᱱᱰ ᱞᱮᱴᱟᱨ ᱦᱩᱭ ᱫᱚᱨᱠᱟᱨ, ᱵᱟᱹᱱᱩᱜ ᱛᱟᱠᱚᱣᱟ᱾ ᱯᱟᱥᱮᱡ ᱩᱱᱠᱩᱣᱟᱜ ᱨᱚᱲ ᱨᱮ ᱵᱟᱹᱱᱩᱜ ᱛᱟᱠᱚᱣᱟ, ᱚᱱᱟ ᱞᱟᱹᱜᱤᱫ ᱚᱱᱟ ᱩᱱᱠᱩᱣᱟᱜ ᱮᱞᱯᱷᱟᱵᱮᱴ ᱨᱮ ᱵᱟᱹᱱᱩᱜᱼᱟ, ᱦᱩᱭ ᱫᱟᱲᱮᱭᱟᱜᱼᱟ᱾ ᱱᱚᱣᱟ ᱟᱹᱰᱤ ᱢᱟᱨᱟᱝ ᱢᱤᱫᱴᱟᱝ ᱠᱟᱛᱷᱟ ᱠᱟᱱᱟ᱾ ᱱᱤᱛᱚᱜ ᱵᱚᱱ ᱧᱮᱞ ᱞᱮᱜᱮ ᱨᱳᱢᱟᱱ ᱥᱠᱨᱤᱯᱴ ᱛᱮ ᱥᱟᱱᱛᱟᱲᱤ ᱟᱹᱲᱟᱹ ᱪᱮᱫ ᱞᱮᱠᱟ ᱚᱞᱚᱜᱼᱟ, ᱥᱮ ᱚᱱᱟ ᱠᱚ ᱡᱟᱦᱟᱸ ᱠᱚ ᱟᱹᱲᱟᱹ ᱥᱟᱣᱩᱱᱰ ᱨᱮᱱᱟᱜ ᱠᱟᱛᱷᱟ ᱞᱟᱹᱭ, ᱚᱱᱟ ᱪᱮᱫ ᱞᱮᱠᱟ ᱵᱚᱱ ᱞᱟᱹᱭᱟ᱾ ᱧᱮᱞ ᱯᱮ, ᱱᱚᱣᱟ ᱯᱟᱥᱴᱟ ᱫᱚ ᱟᱵᱚ ᱚᱞᱪᱤᱠᱤ ᱛᱮ ᱚᱞ ᱢᱮᱱᱟᱜᱼᱟ ᱫᱟᱠᱟ, DAK᱾ D ᱜᱮ ᱟᱢ ᱫᱚ ᱫᱟᱠᱟ ᱞᱮᱠᱟ ᱠᱟᱛᱮ, ᱫᱟ ᱞᱮᱠᱟ ᱠᱟᱛᱮ ᱮᱢ ᱯᱨᱚᱱᱟᱣᱩᱱᱥᱤᱭᱮᱥᱚᱱ ᱮᱢ ᱟᱹᱜᱩᱭᱮᱫᱟ᱾ ᱰᱤ᱾ ᱟᱪᱪᱷᱟ, ᱞᱚᱡᱤᱠᱮᱞᱤ ᱱᱚᱣᱟ ᱪᱤᱠᱟᱹᱛᱮ ᱫᱟ ᱦᱩᱭᱩᱜᱼᱟ? ᱰᱤ ᱫᱚ ᱰᱟ ᱦᱩᱭ ᱨᱮᱱᱟᱜ ᱠᱟᱛᱷᱟ ᱠᱟᱱᱟ, ᱫᱚ ᱪᱤᱠᱟᱹᱛᱮ ᱦᱤᱡᱩᱜᱼᱟ? ᱱᱚᱰᱮ ᱧᱮᱞ ᱯᱮ, ᱛᱮᱨᱚᱢ᱾ ᱛᱚ ᱨᱮᱱᱟᱜ ᱥᱟᱣᱩᱱᱰ ᱵᱚᱱ ᱟᱹᱜᱩᱭᱮᱫᱟ ᱴᱤ ᱟᱛᱮ, ᱴᱟ, ᱴᱟ ᱜᱮ ᱛᱟ, ᱛᱟᱲᱟᱢ᱾ ᱧᱮᱞ ᱯᱮ, ᱱᱚᱜᱼᱚᱸᱰᱮ ᱴᱤ ᱜᱮ ᱛᱟ ᱨᱮᱱᱟᱜ ᱥᱟᱣᱩᱱᱰ, ᱟᱨ ᱟᱨ ᱛᱟᱞᱟᱛᱮ ᱚᱲ ᱨᱮᱱᱟᱜ ᱥᱟᱣᱩᱱᱰ ᱵᱚᱱ ᱟᱹᱜᱩᱭᱮᱫᱟ᱾ ᱪᱤᱠᱟᱹᱛᱮ ᱦᱩᱭᱩᱜᱼᱟ? ᱴᱟ ᱫᱚ ᱛᱟ ᱪᱤᱠᱟᱹᱛᱮ ᱦᱤᱡᱩᱜᱼᱟ? ᱟᱨ ᱨᱟ ᱫᱚ ᱲᱟ ᱪᱤᱠᱟᱹᱛᱮ ᱦᱩᱭᱩᱜᱼᱟ? ᱧᱮᱧᱮᱞ, ᱧᱟ, ᱧᱟ᱾ ᱧᱮᱞ ᱯᱮ, ᱮᱱ, ᱮᱱ ᱟᱛᱮ ᱭᱟ, ᱭᱟ ᱨᱮᱱᱟᱜ ᱥᱟᱣᱩᱱᱰ ᱦᱮᱡ ᱟᱠᱟᱱᱟ᱾ ᱱᱚᱜᱼᱚ ᱱᱚᱣᱟ ᱵᱟᱹᱱᱩᱜ ᱛᱟᱠᱚᱣᱟ ᱤᱝᱞᱤᱥ ᱨᱮ᱾ ᱱᱚᱜᱼᱚ ᱱᱚᱝᱠᱟᱱᱟᱜ ᱥᱟᱣᱩᱱᱰ ᱵᱟᱹᱱᱩᱜ ᱦᱚᱛᱮᱡ ᱛᱮ ᱱᱚᱜᱼᱚ ᱱᱚᱣᱟ ᱠᱚᱛᱮ ᱟᱵᱚ ᱫᱚ ᱠᱟᱹᱢᱤ ᱵᱚᱱ ᱪᱟᱹᱞᱩᱭᱮᱫᱟ᱾ ᱢᱮᱱᱠᱷᱟᱱ ᱥᱟᱹᱨᱤᱜᱮ ᱱᱚᱜᱼᱚ ᱱᱚᱣᱟ ᱥᱟᱣᱩᱱᱰ ᱠᱤ ᱱᱚᱣᱟ ᱦᱩᱭᱩᱜᱼᱟ? ᱰᱟ ᱠᱤ ᱫᱟ ᱦᱩᱭ ᱫᱟᱲᱮᱭᱟᱜᱼᱟ? ᱴᱟ ᱠᱤ ᱛᱟ ᱦᱩᱭ ᱫᱟᱲᱮᱭᱟᱜᱼᱟ? ᱮᱱᱛᱮ ᱨᱮᱦᱚᱸ ᱪᱮᱫᱟᱜ ᱵᱚᱱ ᱵᱮᱵᱚᱦᱟᱨ ᱮᱫᱟ? ᱟᱵᱚᱨᱮᱱ ᱨᱳᱢᱟᱱ ᱥᱟᱯᱳᱨᱴᱟᱨ ᱠᱚ ᱢᱮᱱᱟᱜ ᱠᱚᱣᱟ, ᱩᱱᱠᱩ ᱪᱮᱫ ᱠᱚ ᱵᱮᱵᱚᱦᱟᱨ ᱮᱫᱟ? ᱮᱴᱟᱜ ᱡᱟᱭᱜᱟ ᱨᱮ, ᱮᱴᱟᱜ ᱯᱟᱹᱨᱥᱤ ᱚᱞ ᱚᱠᱛᱮ ᱦᱚᱸ ᱰᱤ ᱛᱟᱞᱟᱛᱮ ᱫᱟᱭ ᱫᱟᱵᱚᱱ, ᱴᱟ ᱛᱟᱞᱟᱛᱮ ᱛᱟᱭ ᱫᱟᱵᱚᱱ, ᱱᱚᱜᱼᱚ ᱱᱚᱝᱠᱟ᱾ ᱱᱚᱣᱟ ᱜᱮᱠᱚ ᱢᱮᱛᱟᱜ ᱠᱟᱱᱟ ᱢᱟᱱᱟᱣ ᱟᱨ ᱵᱟᱛᱟᱣ᱾ ᱢᱟᱱᱟᱣ ᱟᱠᱟᱫᱟ ᱠᱚ ᱟᱨ ᱵᱟᱛᱟᱣ ᱟᱠᱟᱫᱟ ᱠᱚ᱾ ᱦᱮᱸ, ᱚᱠᱟ ᱞᱮᱠᱟ ᱢᱟᱱᱟᱣ? ᱰᱤ ᱟᱛᱮᱫ ᱫᱚ ᱰᱚ ᱦᱚᱸᱵᱚᱱ ᱢᱮᱱᱟ ᱟᱨ ᱫᱚ ᱦᱚᱸᱵᱚᱱ ᱯᱨᱚᱱᱟᱣᱩᱱᱥᱤᱭᱮᱥᱚᱱ ᱦᱚᱪᱚᱭᱟ᱾ ᱴᱤ ᱫᱚ ᱴᱟ ᱦᱚᱸᱵᱚᱱ ᱯᱨᱚᱱᱟᱣᱩᱱᱥᱟ ᱟᱨ ᱛᱟ ᱦᱚᱸ᱾ ᱱᱚᱣᱟ ᱫᱚᱠᱚ ᱢᱟᱱᱟᱣ ᱟᱠᱟᱫᱟ ᱠᱚ, ᱵᱟᱛᱟᱣ ᱟᱠᱟᱫᱟ ᱵᱚ᱾ ᱮᱱᱠᱷᱟᱱ ᱵᱚᱱ ᱵᱩᱡᱷᱟᱹᱣ ᱫᱟᱲᱮᱭᱟᱜ ᱠᱟᱱᱟ ᱤᱝᱞᱤᱥ ᱞᱮᱝᱜᱩᱭᱮᱡᱽ ᱨᱮ ᱥᱮ ᱤᱝᱞᱤᱥ ᱟᱹᱲᱟᱹ ᱠᱚᱨᱮ ᱱᱚᱜᱼᱚ ᱱᱚᱝᱠᱟᱱᱟᱜ ᱥᱟᱣᱩᱱᱰ ᱫᱟ, ᱛᱟ, ᱲᱟ ᱵᱟᱹᱱᱩᱜᱼᱟ ᱯᱟᱥᱮᱡ᱾ ᱚᱱᱟ ᱞᱟᱹᱜᱤᱫ ᱩᱱᱠᱩᱣᱟᱜ ᱮᱞᱯᱷᱟᱵᱮᱴ ᱨᱮ ᱱᱚᱣᱟ ᱟᱹᱲᱟᱹ ᱵᱟᱹᱱᱩᱜᱼᱟ᱾ ᱯᱟᱥᱮᱡ ᱵᱚᱱ ᱵᱩᱡᱷᱟᱹᱣ ᱠᱮᱫᱟ ᱡᱮ ᱤᱝᱞᱤᱥ ᱞᱮᱝᱜᱩᱭᱮᱡᱽ ᱥᱮ ᱟᱹᱲᱟᱹ ᱠᱚᱨᱮ ᱚᱱᱟ ᱠᱚ ᱟᱲᱟᱝ ᱫᱚ ᱯᱟᱥᱮᱡ ᱵᱟᱹᱱᱩᱜᱼᱟ᱾ ᱚᱱᱟ ᱞᱟᱹᱜᱤᱫ ᱚᱱᱟ ᱠᱚ ᱞᱮᱴᱟᱨ ᱥᱮ ᱚᱱᱟ ᱥᱟᱣᱩᱱᱰ ᱠᱚ ᱟᱠᱚᱣᱟᱜ ᱮᱞᱯᱷᱟᱵᱮᱴ ᱵᱟᱹᱱᱩᱜᱼᱟ᱾ ᱟᱪᱪᱷᱟ, ᱱᱤᱛᱚᱜ ᱫᱚ ᱢᱤᱫ ᱵᱟᱨᱭᱟ ᱥᱟᱱᱛᱟᱲᱤ ᱟᱹᱲᱟᱹᱧ ᱞᱟᱹᱭᱫᱟ, ᱟᱸᱡᱚᱢ ᱯᱮ ᱢᱚᱡᱽ ᱛᱮ᱾ ᱥᱟᱨᱡᱚᱢ, ᱥᱤᱨᱚᱱ, ᱥᱟᱹᱜᱩᱱ, ᱥᱮᱛᱟᱜ, ᱥᱮᱛᱟ, ᱥᱟᱹᱞ, ᱥᱤᱵᱤᱞ ᱥᱮ ᱥᱮᱵᱮᱞ, ᱥᱮᱴᱮᱡ, ᱥᱚᱠᱚᱡ᱾ ᱱᱤᱛᱚᱜ ᱠᱩᱠᱞᱤ ᱦᱩᱭᱩᱜ ᱠᱟᱱᱟ, ᱱᱚᱜᱼᱚᱭ ᱡᱮ ᱡᱟᱦᱟᱸ ᱠᱚ ᱟᱹᱲᱟᱹᱧ ᱢᱮᱱ ᱠᱮᱫᱟ, ᱱᱚᱣᱟ ᱠᱚ ᱟᱹᱲᱟᱹ ᱨᱮ ᱢᱤᱫᱴᱟᱝ ᱥᱟᱣᱩᱱᱰ ᱢᱮᱱᱟᱜᱼᱟ, ᱥᱟ, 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 ᱥᱟ᱾ ᱟᱪᱪᱷᱟ, ᱞᱟᱹᱭ ᱛᱟᱵᱚᱱ ᱯᱮ ᱥᱮ, ᱱᱚᱜᱼᱚ ᱱᱚᱣᱟ ᱠᱚ ᱚᱠᱟᱴᱟᱜ ᱥᱟ ᱠᱟᱱᱟ, ᱚᱠᱟᱴᱟᱜ ᱥᱟ ᱠᱟᱱᱟ? ᱞᱟᱹᱭ ᱫᱟᱲᱮᱭᱟᱜᱼᱟ ᱵᱚᱱ? ᱥᱟᱨᱡᱚᱢ, ᱥᱮᱛᱟ, ᱥᱮᱛᱟᱜ, ᱥᱟᱹᱜᱩᱱ, ᱥᱤᱵᱤᱞ, ᱥᱮᱨᱮᱧ, ᱥᱤᱨᱚᱱ, ᱥᱤᱨᱡᱚᱱ, ᱱᱚᱜᱼᱚ ᱱᱚᱣᱟ ᱚᱠᱟᱴᱟᱜ ᱥᱟ ᱠᱟᱱᱟ? ᱰᱮᱱᱴᱟᱞ ᱥᱟ ᱥᱮ ᱜᱞᱚᱴᱟᱞ ᱥᱟ, ᱡᱟᱦᱟᱸ ᱤᱝᱞᱤᱥ ᱠᱚ ᱢᱮᱛᱟᱜ ᱠᱟᱱᱟ? ᱞᱟᱹᱭ ᱯᱮ᱾ ᱥᱮ ᱫᱚᱱᱛᱚ ᱥᱚ ᱥᱮ ᱛᱟᱞᱚᱵᱽᱵᱚ ᱥᱚ, ᱚᱠᱟᱴᱟᱜ ᱥᱚ ᱠᱟᱱᱟ? ᱱᱚᱣᱟ ᱠᱚ ᱥᱟᱱᱛᱟᱲ ᱟᱹᱲᱟᱹ ᱨᱮ ᱡᱟᱦᱟᱸ ᱥᱚ ᱢᱮᱱᱟᱜᱼᱟ, ᱚᱠᱟᱴᱟᱜ ᱥᱚ ᱠᱟᱱᱟ? ᱟᱹᱰᱤ ᱦᱟᱦᱟᱲᱟᱜ ᱠᱟᱛᱷᱟ ᱵᱟᱝ ᱥᱮ? ᱱᱚᱜᱼᱚᱭ ᱱᱟ ᱵᱟᱵᱚᱱ ᱟᱭᱰᱮᱱᱴᱤᱯᱷᱟᱭ ᱫᱟᱲᱮᱭᱟᱜ ᱠᱟᱱᱟ᱾ ᱟᱨ ᱱᱚᱣᱟ ᱟᱭᱰᱮᱱᱴᱤᱯᱷᱟᱭ ᱟᱹᱰᱤ ᱴᱟᱯᱷ ᱜᱮᱭᱟ ᱟᱨ ᱪᱮᱫ᱾ ᱴᱷᱤᱠ᱾ ᱟᱨ ᱟᱵᱚᱣᱟᱜ ᱚᱠᱟ ᱟᱹᱲᱟᱹ ᱨᱮ ᱱᱚᱣᱟ ᱵᱷᱮᱨᱟᱭᱴᱤ ᱥᱚ ᱢᱮᱱᱟᱜᱼᱟ ᱥᱮ ᱵᱟᱹᱱᱩᱜᱼᱟ, ᱵᱟᱰᱟᱭ ᱵᱟᱹᱱᱩᱜᱼᱟ᱾ ᱴᱷᱤᱠ ᱱᱚᱜᱼᱚ ᱱᱚᱝᱠᱟᱱ ᱚᱠᱛᱮ ᱨᱮᱜᱮ ᱜᱩᱨᱩ ᱜᱚᱢᱠᱮ ᱫᱚ, ᱵᱤᱯᱷᱳᱨ 1925, ᱜᱩᱨᱩ ᱜᱚᱢᱠᱮ ᱫᱚ ᱩᱱᱤ ᱵᱩᱡᱷᱟᱹᱣ ᱞᱮᱫᱟᱭ, ᱱᱚᱣᱟ ᱟᱭᱰᱮᱱᱴᱤᱯᱷᱟᱭ ᱟᱹᱰᱤ ᱢᱩᱥᱠᱤᱞ ᱜᱮᱭᱟ᱾ ᱚᱱᱟ ᱞᱟᱹᱜᱤᱫ ᱧᱮᱞᱟᱵᱚᱱ, ᱥᱟᱱᱛᱟᱲᱤ ᱚᱞ ᱪᱤᱠᱤ ᱨᱮᱫᱚ ᱢᱤᱫᱴᱟᱝ ᱜᱮ ᱥᱟᱭ ᱫᱚᱦᱚ ᱟᱠᱟᱫᱟ, ᱢᱤᱫᱴᱟᱝ ᱜᱮ ᱥᱟᱭ ᱫᱚᱦᱚ ᱟᱠᱟᱫᱟ᱾ ᱚᱸᱰᱮ ᱡᱮ ᱢᱤᱫᱴᱟᱝ ᱠᱟᱛᱷᱟᱧ ᱞᱟᱹᱭ ᱠᱮᱫᱟ ᱯᱩᱭᱞᱟᱹ ᱨᱮ, ᱤᱝᱞᱤᱥ ᱮᱞᱯᱷᱟᱵᱮᱴ ᱨᱮᱱᱟᱜ ᱠᱟᱛᱷᱟ, ᱡᱮ ᱩᱱᱠᱩᱣᱟᱜ ᱛᱟ, ᱲᱟ, ᱫᱟ, ᱧᱟ, ᱩᱱᱠᱩᱣᱟᱜ ᱥᱟᱣᱩᱱᱰ ᱯᱟᱥᱮᱡ ᱵᱟᱹᱱᱩᱜ ᱫᱚ, ᱚᱱᱟ ᱞᱟᱹᱜᱤᱫ ᱚᱱᱟ ᱩᱱᱠᱩ ᱮᱞᱯᱷᱟᱵᱮᱴ ᱵᱟᱠᱚ ᱫᱚᱦᱚ ᱟᱠᱟᱫᱟ ᱚᱱᱟ ᱫᱚ᱾ ᱴᱷᱤᱠ ᱚᱱᱠᱟ ᱜᱮ ᱜᱩᱨᱩ ᱜᱚᱢᱠᱮ ᱦᱚᱸᱭ ᱦᱩᱫᱤᱥ ᱠᱮᱫᱟ ᱡᱮ ᱱᱚᱣᱟ ᱟᱭᱰᱮᱱᱴᱤᱯᱷᱟᱭ ᱥᱮ ᱱᱚᱣᱟ ᱪᱤᱠᱟᱹᱛᱮᱢ ᱵᱟᱪᱚᱠᱟ ᱥᱮ ᱪᱤᱠᱟᱹ ᱠᱟᱛᱮ ᱚᱱᱟᱢ ᱵᱟᱪᱷᱟᱣᱟ, ᱚᱱᱟ ᱟᱨᱴᱤᱠᱩᱞᱮᱥᱚᱱ ᱢᱟ ᱟᱹᱰᱤ ᱴᱟᱯᱷ ᱡᱤᱱᱤᱥ ᱠᱟᱱᱟ᱾ ᱚᱠᱚᱭ ᱦᱚᱲ ᱚᱠᱟ ᱞᱮᱠᱟ ᱟᱨᱴᱤᱠᱩᱞᱮᱥᱚᱱ ᱫᱟᱭ, ᱦᱮᱸ, ᱵᱷᱳᱠᱟᱞ ᱢᱮᱠᱟᱱᱤᱡᱚᱢ ᱚᱠᱟ ᱞᱮᱠᱟ ᱛᱟᱭ, ᱵᱷᱳᱠᱟᱞ ᱠᱚᱨᱰ ᱚᱠᱟ ᱞᱮᱠᱟ ᱟᱨᱴᱤᱠᱩᱞᱮᱴ ᱫᱟ, ᱟᱹᱰᱤ ᱴᱟᱯᱷ ᱜᱮᱭᱟ ᱱᱚᱣᱟ ᱫᱚ᱾ ᱛᱚ ᱜᱩᱨᱩ ᱜᱚᱢᱠᱮ ᱩᱱᱤ ᱥᱤᱢᱯᱞᱤᱯᱷᱟᱭ ᱠᱟᱛᱮ, ᱥᱤᱢᱯᱞᱤᱯᱷᱤᱠᱮᱥᱚᱱ ᱨᱮᱱᱟᱜ ᱦᱚᱨ ᱨᱮᱭ ᱦᱮᱡ ᱮᱱᱟ, ᱢᱤᱫᱴᱟᱝ ᱥᱟᱭ ᱫᱚᱦᱚ ᱠᱮᱫᱟ᱾ ᱛᱤᱱᱟᱹᱜ ᱠᱚᱱᱯᱷᱤᱭᱩᱡᱤᱝ ᱱᱚᱣᱟ ᱛᱟᱞᱟᱛᱮ ᱩᱱᱤ ᱥᱚᱞᱦᱮ ᱠᱮᱫᱟ, ᱠᱚᱱᱯᱷᱤᱭᱩᱡᱤᱝ ᱟᱞᱚ ᱦᱩᱭᱩᱜ ᱢᱟ᱾ ᱚᱱᱟ ᱞᱟᱹᱜᱤᱫ ᱥᱟᱱᱛᱟᱲᱤ ᱮᱞᱯᱷᱟᱵᱮᱴ ᱨᱮ ᱢᱤᱫᱴᱟᱝ ᱜᱮ ᱥᱟ ᱢᱮᱱᱟᱜ ᱛᱟᱵᱚᱱᱟ᱾ ᱢᱮᱱᱠᱷᱟᱱ ᱦᱤᱱᱫᱤ ᱞᱟᱹᱭ ᱢᱮ, ᱵᱟᱝᱞᱟ ᱞᱟᱹᱭ ᱢᱮ, ᱤᱝᱞᱤᱥ ᱨᱮ, ᱱᱚᱣᱟ ᱠᱚᱨᱮ ᱩᱱᱠᱩᱣᱟᱜ ᱵᱟᱨᱭᱟ ᱯᱮᱭᱟ ᱞᱮᱠᱟᱱᱟᱜ ᱥᱟ ᱢᱮᱱᱟᱜ ᱛᱟᱠᱚᱣᱟ᱾ ᱚᱠᱚᱭ ᱵᱟᱰᱟᱭ ᱪᱤᱠᱟᱹ ᱛᱮᱠᱚ ᱟᱭᱰᱮᱱᱴᱤᱯᱷᱟᱭ ᱛᱟᱦᱮᱱᱟ, ᱩᱱᱠᱩᱣᱟᱜ ᱟᱨᱴᱤᱠᱩᱞᱮᱥᱚᱱ ᱚᱠᱟ ᱞᱮᱠᱟ ᱛᱮᱠᱚ ᱵᱟᱪᱷᱟᱣ ᱛᱟᱦᱮᱱᱟ, ᱯᱨᱚᱱᱟᱣᱩᱱᱥᱤᱭᱮᱥᱚᱱ ᱚᱠᱟ ᱞᱮᱠᱟ ᱠᱚ ᱵᱟᱪᱷᱟᱣ ᱛᱟᱦᱮᱱᱟ, ᱚᱠᱚᱭ ᱵᱟᱲᱟᱭ ᱪᱚ᱾ ᱚᱱᱟ ᱞᱟᱹᱜᱤᱫ ᱩᱱᱠᱩᱣᱟᱜ ᱫᱚ ᱟᱹᱰᱤ ᱞᱮᱠᱟᱱᱟᱜ ᱥᱚ ᱢᱮᱱᱟᱜ ᱛᱟᱠᱚᱣᱟ᱾ ᱟᱪᱪᱷᱟ, ᱚᱱᱟ ᱵᱚᱱ ᱧᱮᱞ ᱞᱮᱜᱮ ᱥᱮ, ᱪᱚᱞᱚ, ᱩᱱᱠᱩᱣᱟᱜ ᱥᱚ ᱚᱠᱟ ᱞᱮᱠᱟ᱾ ᱱᱚᱜᱼᱚᱭ ᱵᱟᱝᱞᱟ ᱨᱮ ᱧᱮᱞ ᱛᱟᱵᱚᱱ ᱯᱮ, ᱱᱚᱜᱼᱚ ᱱᱚᱣᱟ ᱥᱚ ᱫᱚ ᱱᱚᱜᱼᱚ ᱱᱚᱣᱟ ᱠᱚ ᱟᱹᱲᱟᱹ ᱠᱚᱨᱮ ᱠᱚ ᱵᱮᱵᱚᱦᱟᱨ ᱛᱟᱦᱮᱱᱟ᱾ ᱛᱟᱞᱚᱵᱽᱵᱚ ᱥᱚ, ᱱᱚᱜᱼᱚ ᱱᱚᱣᱟ ᱟᱹᱲᱟᱹ ᱨᱮᱠᱚ ᱵᱮᱵᱚᱦᱟᱨ ᱛᱟᱦᱮᱱᱟ᱾ ᱟᱨ ᱱᱚᱣᱟᱴᱟᱜ ᱥᱚ ᱥᱟᱣᱩᱱᱰ ᱫᱚ ᱱᱚᱣᱟ ᱠᱚᱨᱮ᱾ ᱦᱤᱱᱫᱤ ᱨᱮᱦᱚᱸ ᱚᱱᱠᱟᱜᱮ, ᱦᱤᱱᱫᱤ ᱯᱟᱹᱨᱥᱤ ᱨᱮᱱᱟᱜ ᱠᱤᱪᱷᱩ ᱟᱹᱲᱟᱹ ᱨᱮ ᱱᱚᱝᱠᱟ ᱠᱚ ᱵᱮᱣᱦᱟᱨ ᱛᱟᱦᱮᱱᱟ᱾ ᱟᱫᱚ ᱱᱚᱣᱟ ᱫᱚ ᱦᱟᱦᱟᱲᱟᱜ᱾ ᱟᱫᱚ ᱩᱱᱠᱩ ᱫᱚ ᱚᱠᱟ ᱞᱮᱠᱟ ᱠᱟᱛᱮ ᱠᱚ ᱵᱟᱪᱷᱟᱣ ᱫᱟᱲᱮᱭᱟᱜ ᱛᱟᱦᱮᱱᱟ ᱡᱮ ᱱᱚᱣᱟᱴᱟᱜ ᱥᱟ ᱠᱟᱱᱟ, ᱚᱠᱟᱴᱟᱜ ᱛᱟᱞᱚᱵᱽᱵᱚ ᱥᱚ, ᱫᱚᱱᱛᱚ ᱥᱚ, ᱚᱠᱟᱴᱟᱜ ᱜᱞᱚᱴᱟᱞ ᱥᱟ, ᱚᱠᱟᱴᱟᱜ ᱰᱮᱱᱴᱟᱞ ᱥᱟ, ᱩᱱᱠᱩ ᱠᱚ ᱵᱟᱰᱟᱭᱟ ᱚᱱᱟ ᱫᱚ᱾ ᱚᱱᱠᱟ, ᱚᱱᱟ ᱛᱮᱫᱚ ᱩᱱᱠᱩ ᱫᱚ ᱩᱱᱠᱩᱣᱟᱜ ᱱᱩᱱᱟᱹᱜ ᱞᱮᱠᱟᱱᱟᱜ ᱥᱟᱸᱜᱮ ᱥᱟ ᱢᱮᱱᱟᱜ ᱛᱟᱠᱚᱣᱟ᱾ ᱢᱮᱱᱠᱷᱟᱱ ᱟᱵᱚᱣᱟᱜ ᱥᱟᱱᱛᱟᱲᱤ ᱨᱚᱲ ᱨᱮ, ᱟᱹᱲᱟᱹ ᱨᱮ ᱱᱚᱜᱼᱚ ᱱᱚᱣᱟ ᱥᱟ ᱨᱮᱱᱟᱜ ᱵᱟᱪᱷᱚᱠ ᱵᱟᱪᱷᱱᱟᱣ ᱵᱟᱹᱱᱩᱜ ᱛᱮ ᱜᱩᱨᱩ ᱜᱚᱢᱠᱮ ᱫᱚ ᱱᱚᱜᱼᱚᱭ ᱚᱱᱞᱤ ᱢᱤᱫᱴᱮᱱ ᱥᱩᱢᱩᱝ ᱥᱟ ᱜᱮᱭ ᱫᱚᱦᱚ ᱟᱠᱟᱫᱟ᱾ ᱟᱨ ᱱᱚᱣᱟ ᱦᱚᱛᱮᱡ ᱛᱮ ᱟᱵᱚᱨᱮᱱ ᱜᱤᱫᱽᱨᱟᱹ ᱫᱚ ᱟᱹᱰᱤ ᱟᱞᱜᱟ ᱛᱮᱠᱚ ᱥᱯᱮᱞᱤᱝ ᱠᱚ ᱚᱞ ᱫᱟᱲᱮᱭᱟᱜᱼᱟ, ᱜᱟᱵᱟᱱ ᱫᱟᱲᱮᱭᱟᱜᱼᱟ ᱠᱚ᱾ ᱟᱨ ᱱᱚᱜᱼᱚᱭ ᱮᱴᱟᱜ ᱯᱟᱹᱨᱥᱤ ᱨᱮ ᱥᱟᱸᱜᱮ ᱥᱚ ᱢᱮᱱᱟᱜ ᱛᱮ ᱧᱮᱞᱟᱵᱚᱱ, ᱠᱩᱞᱤ ᱠᱚᱣᱟ ᱵᱚᱱ, ᱟᱭᱢᱟ ᱜᱤᱫᱽᱨᱟᱹ ᱜᱮ ᱵᱟᱝᱞᱟ ᱣᱟᱨᱰ ᱥᱯᱮᱞᱤᱝ ᱥᱮ ᱦᱤᱱᱫᱤ ᱣᱟᱨᱰ ᱥᱯᱮᱞᱤᱝ ᱥᱮ ᱤᱝᱞᱤᱥ ᱣᱟᱨᱰ ᱥᱯᱮᱞᱤᱝ ᱵᱟᱠᱚ ᱜᱟᱱ ᱫᱟᱲᱮᱭᱟᱜ ᱛᱟᱦᱮᱱᱟ, ᱠᱚᱱᱯᱷᱤᱭᱩᱡᱤᱝ ᱛᱮᱭᱟᱨᱚᱜ ᱛᱟᱦᱮᱱᱟ᱾ ᱛᱟᱦᱚᱞᱮ ᱵᱚᱱ ᱵᱩᱡᱷᱟᱹᱣ ᱫᱟᱲᱮᱭᱟᱜ ᱠᱟᱱᱟ ᱜᱩᱨᱩ ᱜᱚᱢᱠᱮ ᱚᱠᱟ ᱞᱮᱵᱮᱞ ᱨᱮᱱᱟᱜ ᱩᱭᱦᱟᱹᱨ ᱠᱟᱛᱮ ᱩᱱᱤ ᱪᱤᱠᱤ ᱵᱮᱱᱟᱣ ᱞᱮᱫᱟ᱾ ᱱᱚᱣᱟ ᱛᱟᱠ ᱨᱮ ᱟᱨ ᱢᱤᱫᱴᱮᱱ ᱠᱟᱛᱷᱟᱧ ᱞᱟᱹᱭ ᱞᱮᱜᱮ᱾ ᱱᱚᱜᱼᱚ ᱱᱟ ᱥᱟ ᱨᱮᱱᱟᱜ ᱠᱚᱱᱯᱷᱤᱭᱩᱡᱤᱝ ᱥᱟᱦᱟᱭ ᱞᱟᱹᱜᱤᱫ ᱛᱮ ᱢᱤᱫᱴᱮᱱ ᱧᱩᱛᱩᱢᱟᱱ ᱯᱟᱛᱷᱟᱢ ᱢᱮᱱᱟᱜᱼᱟ, ᱵᱮᱝᱜᱚᱞ ᱠᱷᱚᱱᱟᱜ ᱪᱷᱟᱯᱟᱜᱼᱟ, ᱯᱩᱨᱩᱞᱤᱭᱟᱹ ᱠᱷᱚᱱ, ᱵᱟᱝᱞᱟ ᱪᱤᱠᱤᱛᱮ᱾ ᱛᱚ ᱚᱱᱟ ᱫᱚ 8 ᱫᱚᱥᱚᱠ ᱠᱷᱚᱱ ᱮᱦᱚᱵ ᱟᱠᱟᱱᱟ ᱩᱪᱷᱟᱹᱱ᱾ ᱩᱱᱠᱩ ᱜᱚᱴᱟ ᱞᱮᱫᱟ ᱡᱮ ᱱᱚᱣᱟ ᱥᱟ ᱨᱮᱱᱟᱜ ᱠᱚᱱᱯᱷᱤᱭᱩᱡᱤᱝ, ᱵᱟᱝᱞᱟ ᱪᱤᱠᱤᱛᱮ ᱥᱟᱱᱛᱟᱲᱤ ᱚᱞ ᱪᱤᱠᱟᱹᱛᱮᱢ ᱚᱞᱟ? ᱟᱫᱚ ᱚᱸᱰᱮ ᱠᱚ ᱜᱚᱴᱟ ᱞᱮᱫᱟ ᱡᱮ ᱢᱤᱫᱴᱟᱝ ᱥᱟ ᱜᱮ ᱵᱚᱱ ᱵᱮᱣᱦᱟᱨᱟ᱾ ᱢᱤᱫᱴᱟᱝ ᱥᱟ ᱜᱮᱵᱚᱱ ᱵᱮᱵᱚᱦᱟᱨ ᱮᱫᱟ᱾ ᱱᱚᱣᱟ ᱩᱭᱦᱟᱹᱨ ᱛᱮᱠᱚ ᱵᱟᱫᱽᱫᱷᱚ ᱞᱮᱱᱟ ᱩᱱ ᱚᱠᱛᱮ ᱨᱮ ᱟᱵᱚᱨᱮᱱ ᱚᱱᱚᱞᱤᱭᱟᱹ ᱠᱚ ᱟᱨ ᱯᱟᱛᱷᱟᱢ ᱥᱟᱥᱟᱯᱲᱟᱣᱤᱡ ᱠᱚ᱾ ᱢᱮᱱᱠᱷᱟᱱ ᱜᱩᱨᱩ ᱜᱚᱢᱠᱮ ᱱᱚᱜᱼᱚ ᱱᱚᱣᱟ ᱩᱭᱦᱟᱹᱨ ᱜᱮ ᱵᱤᱯᱷᱳᱨ 1925 ᱨᱮ ᱩᱭᱦᱟᱹᱨ ᱞᱮᱫᱟ᱾ ᱮᱱᱠᱷᱟᱱ ᱵᱚᱱ ᱵᱩᱡᱷᱟᱹᱣ ᱫᱟᱲᱮᱭᱟᱜ ᱠᱟᱱᱟ ᱜᱩᱨᱩ ᱜᱚᱢᱠᱮᱭᱟᱜ ᱛᱷᱤᱝᱠᱤᱝ ᱞᱮᱵᱮᱞ ᱚᱠᱟᱨᱮ ᱛᱟᱦᱮᱸ ᱠᱟᱱ ᱛᱟᱭᱟ᱾ ᱡᱟᱦᱟᱸ 80 ᱫᱚᱥᱚᱠ ᱥᱮ 60 ᱫᱚᱥᱚᱠ ᱨᱮᱵᱚᱱ ᱩᱭᱦᱟᱹᱨ ᱮᱫᱟ ᱱᱚᱣᱟ ᱠᱚᱱᱯᱷᱤᱭᱩᱡᱤᱝ ᱪᱤᱠᱟᱹᱛᱮᱵᱚᱱ ᱥᱟᱦᱟᱭᱟ, ᱚᱱᱟ ᱜᱩᱨᱩ ᱜᱚᱢᱠᱮ ᱟᱡ ᱞᱟᱦᱟᱛᱮ ᱚᱱᱟ ᱩᱭᱦᱟᱹᱨ ᱠᱟᱫᱟ᱾ ᱵᱩᱡᱷᱟᱹᱣ ᱫᱟᱲᱮᱭᱟᱫᱟ ᱯᱮ ᱱᱚᱣᱟ ᱠᱟᱛᱷᱟ ᱯᱟᱥᱮᱡ ᱫᱚ᱾ ᱱᱤᱛᱚᱜ ᱫᱚ ᱟᱨᱦᱚᱸ ᱞᱮᱠᱷᱟ ᱥᱩᱢᱩᱝ ᱥᱟᱱᱛᱟᱲᱤ ᱟᱹᱲᱟᱹᱧ ᱞᱟᱹᱭᱮᱫ ᱛᱟᱵᱚᱱᱟ, ᱢᱚᱡᱽ ᱛᱮ ᱟᱸᱡᱚᱢ ᱛᱟᱵᱚᱱ ᱯᱮ᱾ ᱡᱮᱞᱮᱠᱟ, ᱛᱤᱞᱢᱤᱧ, ᱥᱤᱛᱩᱝ, ᱤᱯᱤᱞ, ᱨᱤᱢᱤᱞ, ᱤᱧ, ᱱᱚᱜᱼᱚᱭ ᱱᱚᱣᱟ ᱠᱚ᱾ ᱤᱥᱤᱱ, ᱤᱨᱤᱞᱤᱧ ᱠᱩᱲᱤ, ᱱᱚᱣᱟ ᱠᱚ ᱟᱸᱡᱚᱢ ᱠᱮᱫᱟ ᱯᱮ᱾ ᱱᱚᱜᱼᱚ ᱱᱚᱣᱟ ᱠᱚ ᱥᱟᱱᱛᱟᱲᱤ ᱟᱹᱲᱟᱹ ᱨᱮ ᱢᱤᱫᱴᱟᱝ ᱥᱟᱣᱩᱱᱰ ᱢᱮᱱᱟᱜᱼᱟ, ᱠᱚᱢᱚᱱ ᱥᱟᱣᱩᱱᱰ᱾ ᱚᱱᱟ ᱫᱚ ᱪᱮᱫ ᱢᱮᱱᱟᱜᱼᱟ? ᱤ ᱢᱮᱱᱟᱜᱼᱟ, ᱤ, ᱤ ᱥᱟᱣᱩᱱᱰ ᱢᱮᱱᱟᱜᱼᱟ, ᱦᱮᱸ ᱥᱮ ᱵᱟᱝ? ᱤᱯᱤᱞ, ᱛᱤᱨᱤᱞ, ᱨᱤᱢᱤᱞ, ᱥᱤᱢᱤᱡ, ᱥᱤᱢ, ᱤᱛᱠᱤᱡ, ᱚᱱᱟ ᱠᱚᱢᱚᱱ ᱥᱟᱣᱩᱱᱰ ᱤ᱾ ᱱᱤᱛᱚᱜ ᱠᱩᱠᱞᱤ ᱨᱟᱠᱟᱵᱚᱜ ᱠᱟᱱᱟ, ᱢᱟᱥᱮ ᱞᱟᱹᱭ ᱛᱟᱵᱚᱱ ᱯᱮ, ᱱᱚᱜᱼᱚ ᱱᱚᱣᱟ ᱟᱹᱲᱟᱹ ᱠᱚ ᱨᱮᱭᱟᱜ ᱱᱚᱣᱟ ᱤ ᱥᱟᱣᱩᱱᱰ ᱫᱚ ᱚᱠᱟᱴᱟᱜ ᱠᱟᱱᱟ? ᱞᱚᱝ ᱤ ᱥᱮ ᱥᱚᱨᱴ ᱤ? ᱦᱨᱚᱥᱥᱚ ᱤ ᱥᱮ ᱫᱤᱨᱜᱷᱚ ᱤ? ᱡᱮᱞᱮᱧ ᱤ ᱥᱮ ᱠᱷᱟᱴᱚ ᱤ? ᱚᱠᱟᱴᱟᱜ ᱤ? ᱵᱟᱪᱷᱟᱣ ᱫᱟᱲᱮᱭᱟᱜ ᱠᱟᱱᱟ ᱵᱚᱱ? ᱦᱟᱦᱟᱲᱟ ᱵᱩᱡᱷᱟᱹᱜ ᱠᱟᱱᱟ ᱥᱮ? ᱢᱮᱱᱫᱚ ᱚᱠᱟᱴᱟᱜ ᱤ ᱠᱟᱱᱟ? ᱠᱷᱟᱴᱚ ᱧᱚᱜ ᱤ ᱠᱟᱱ ᱛᱟᱵᱚᱱᱟ ᱚᱠᱟᱴᱟᱜ, ᱟᱨ ᱡᱮᱞᱮᱧ ᱧᱚᱜ ᱤ ᱚᱠᱟᱴᱟᱜ ᱠᱟᱱᱟ? ᱟᱭᱰᱮᱱᱴᱤᱯᱷᱟᱭ ᱨᱮ ᱟᱹᱰᱤ ᱢᱩᱥᱠᱤᱞ ᱧᱚᱜ ᱵᱩᱡᱷᱟᱹᱜ ᱠᱟᱱᱟ ᱥᱮ ᱵᱟᱝᱟ? ᱱᱚᱜᱼᱚ ᱱᱚᱣᱟ ᱦᱚᱛᱮᱡ ᱛᱮᱜᱮ ᱜᱩᱨᱩ ᱜᱚᱢᱠᱮ ᱫᱚ ᱪᱤᱠᱤ ᱥᱮ ᱚᱞᱪᱤᱠᱤ ᱨᱮᱫᱚ ᱢᱤᱫᱴᱟᱝ ᱤ ᱫᱚᱦᱚ ᱟᱠᱟᱫᱟ᱾ ᱩᱱᱤ ᱩᱭᱦᱟᱹᱨ ᱵᱷᱟᱵᱽᱱᱟ ᱞᱮᱫᱟ, ᱟᱵᱚᱣᱟᱜ ᱥᱟᱱᱛᱟᱲᱤ ᱨᱚᱲ ᱨᱮ, ᱟᱹᱲᱟᱹ ᱨᱮ ᱢᱤᱫᱴᱟᱝ ᱜᱮ ᱤ ᱯᱟᱥᱮᱡ ᱫᱚ ᱢᱮᱱᱟᱜᱼᱟ᱾ ᱚᱠᱟ ᱞᱮᱠᱟ ᱵᱚᱱ ᱟᱨᱴᱤᱠᱩᱞᱮᱥᱚᱱ ᱫᱟ, ᱯᱨᱚᱱᱟᱣᱩᱱᱥ ᱫᱟᱵᱚᱱ, ᱱᱚᱣᱟ ᱵᱟᱪᱷᱚᱠ, ᱱᱚᱣᱟ ᱵᱟᱪᱷᱱᱟᱣ ᱟᱹᱰᱤ ᱢᱩᱥᱠᱤᱞ ᱜᱮᱭᱟ᱾ ᱚᱱᱟ ᱦᱚᱛᱮᱡ ᱛᱮ ᱜᱩᱨᱩ ᱜᱚᱢᱠᱮ ᱫᱚᱭ ᱩᱭᱦᱟᱹᱨ ᱠᱮᱫᱟ, ᱱᱚᱜᱼᱚᱭ ᱡᱮ ᱟᱵᱚ ᱵᱟᱵᱚᱱ ᱫᱟᱲᱮᱭᱟᱜ ᱠᱟᱱᱟ, ᱵᱟᱵᱚᱱ ᱵᱟᱪᱷᱱᱟᱣ ᱫᱟᱲᱮᱭᱟᱜ ᱠᱟᱱᱟ᱾ ᱟᱨ ᱯᱟᱥᱮᱡ ᱫᱚ ᱟᱵᱚ ᱫᱚ ᱱᱚᱝᱠᱟ ᱜᱮ, ᱟᱵᱚ ᱡᱟᱦᱟᱸᱭ ᱠᱚ ᱴᱨᱟᱭᱤᱵᱽ ᱢᱮᱱᱟᱜ ᱵᱚᱱᱟ, ᱴᱨᱟᱭᱤᱵᱽ ᱠᱚᱣᱟᱜ ᱨᱚᱲ ᱨᱮ ᱱᱚᱜᱼᱚ ᱱᱚᱣᱟ ᱤ ᱯᱨᱚᱱᱟᱣᱩᱱᱥᱤᱭᱮᱥᱚᱱ, ᱟᱨᱴᱤᱠᱩᱞᱮᱥᱚᱱ, ᱱᱚᱣᱟ ᱫᱚ ᱢᱤᱫ ᱫᱷᱟᱨᱟ ᱧᱚᱜ ᱜᱮᱭᱟ᱾ ᱟᱫᱚ ᱱᱚᱜᱼᱚᱭ ᱠᱚᱱᱯᱷᱤᱭᱩᱡᱚᱱ, ᱚᱱᱟ ᱦᱤᱫᱤᱡ ᱥᱚᱞᱦᱮ ᱞᱟᱹᱜᱤᱫ ᱛᱮᱜᱮ ᱜᱩᱨᱩ ᱜᱚᱢᱠᱮ ᱫᱚ ᱢᱤᱫᱴᱟᱝ ᱤ ᱫᱚᱦᱚ ᱟᱠᱟᱫᱟ᱾ ᱟᱨ ᱟᱵᱚᱣᱟᱜ ᱯᱟᱹᱨᱥᱤ ᱨᱮ ᱯᱟᱥᱮᱡ ᱢᱤᱫᱴᱟᱝ ᱜᱮ ᱤ ᱢᱮᱱᱟᱜᱼᱟ᱾ ᱡᱮᱞᱮᱧ ᱤ, ᱠᱷᱟᱴᱚ ᱤ, ᱱᱚᱣᱟ ᱵᱟᱪᱷᱟᱣ ᱟᱹᱰᱤ ᱢᱩᱥᱠᱤᱞ ᱧᱚᱜ ᱜᱮᱭᱟ᱾ ᱟᱫᱚ ᱱᱚᱜᱼᱚ ᱱᱚᱣᱟ ᱠᱚᱱᱯᱷᱤᱭᱩᱡᱚᱱ ᱥᱟᱦᱟᱭ ᱞᱟᱹᱜᱤᱫ ᱛᱮᱜᱮ ᱜᱩᱨᱩ ᱜᱚᱢᱠᱮ ᱫᱚ ᱢᱤᱫᱴᱟᱝ ᱤ ᱫᱚᱦᱚ ᱟᱠᱟᱫᱟ᱾ ᱢᱮᱱᱠᱷᱟᱱ ᱮᱴᱟᱜ ᱯᱟᱹᱨᱥᱤ ᱠᱚᱨᱮ ᱫᱚ ᱱᱚᱣᱟ ᱡᱮᱞᱮᱧ ᱤ, ᱠᱷᱟᱴᱚ ᱤ ᱢᱮᱱᱟᱜ ᱛᱟᱠᱚᱣᱟ, ᱢᱚᱱᱮᱭᱟᱠᱚ᱾ ᱟᱫᱚ ᱚᱠᱟ ᱞᱮᱠᱟ ᱠᱟᱛᱮ ᱠᱚ ᱵᱟᱪᱷᱱᱟᱣ ᱛᱟᱦᱮᱱ, ᱟᱠᱚ ᱠᱚ ᱵᱟᱰᱟᱭᱟ᱾ ᱚᱠᱟᱴᱟᱜ ᱟᱹᱲᱟᱹ ᱨᱮ ᱥᱚᱨᱴ ᱤ, ᱚᱠᱟᱴᱟᱜ ᱟᱹᱲᱟᱹ ᱨᱮ ᱞᱚᱝ ᱤ ᱥᱟᱣᱩᱱᱰᱚᱜ ᱠᱟᱱ ᱛᱟᱠᱚᱣᱟ, ᱯᱨᱚᱱᱟᱣᱩᱱᱥᱤᱭᱮᱥᱚᱱ ᱦᱩᱭᱩᱜ ᱠᱟᱱ ᱛᱟᱠᱚᱣᱟ, ᱟᱠᱚ ᱠᱚ ᱵᱟᱲᱟᱭᱟ, ᱟᱠᱚ ᱠᱚ ᱵᱩᱡᱽ ᱛᱟᱦᱮᱱᱟ, ᱟᱠᱚ ᱨᱚᱲ ᱠᱚ ᱟᱲᱟᱝ ᱛᱟᱦᱮᱱᱟ᱾ ᱚᱱᱟᱛᱮ ᱩᱱᱠᱩᱣᱟᱜ ᱢᱮᱱᱟᱜᱼᱟ, ᱩᱱᱠᱩ ᱠᱚ ᱚᱱᱟᱛᱮ ᱦᱨᱚᱥᱥᱚ ᱤ, ᱫᱤᱨᱜᱷᱚ ᱤ ᱢᱮᱱᱟᱜ ᱛᱟᱠᱚᱣᱟ᱾ ᱟᱨ ᱤᱝᱞᱤᱥ ᱨᱮᱦᱚᱸ ᱢᱮᱱᱟᱜᱼᱟ, ᱞᱚᱝ ᱤ, ᱥᱚᱨᱴ ᱤ᱾ ᱩᱱᱠᱩ ᱠᱚ ᱵᱟᱰᱟᱭᱟ, ᱩᱱᱠᱩ ᱚᱠᱟ ᱞᱮᱠᱟ ᱠᱟᱛᱮ ᱠᱚ ᱟᱨᱴᱤᱠᱩᱞᱮᱴ ᱛᱟᱦᱮᱱᱟ, ᱚᱠᱟ ᱞᱮᱠᱟᱛᱮ ᱵᱷᱳᱠᱟᱞ ᱢᱮᱠᱟᱱᱤᱡᱚᱢ ᱠᱚ ᱮᱯᱞᱟᱭ ᱛᱟᱦᱮᱱᱟ, ᱩᱱᱠᱩ ᱠᱚ ᱵᱟᱰᱟᱭᱟ᱾ ᱚᱱᱟ ᱞᱟᱹᱜᱤᱫ ᱩᱱᱠᱩᱣᱟᱜ ᱦᱚᱸ ᱤᱝᱞᱤᱥ ᱯᱟᱹᱨᱥᱤ ᱨᱮᱦᱚᱸ ᱞᱚᱝ ᱤ, ᱥᱚᱨᱴ ᱤ ᱢᱮᱱᱟᱜ ᱛᱟᱠᱚᱣᱟ᱾ ᱪᱚᱞᱚ ᱵᱚᱱ ᱧᱮᱞ ᱞᱮᱜᱮ ᱥᱮ ᱚᱠᱟ ᱞᱮᱠᱟ ᱠᱟᱛᱷᱟ ᱠᱟᱱᱟ ᱢᱮᱱᱛᱮ᱾ ᱱᱚᱣᱟ ᱵᱟᱝᱞᱟ ᱨᱮᱵᱚᱱ ᱧᱮᱞ ᱞᱮᱜᱮ᱾ ᱱᱚᱜᱼᱚ ᱱᱚᱣᱟ ᱨᱮᱫᱚ, ᱱᱚᱜᱼᱚ ᱱᱚᱣᱟ ᱟᱹᱲᱟᱹ ᱠᱚᱨᱮ ᱫᱚᱠᱚ ᱵᱟᱝᱞᱟ ᱨᱮᱱ ᱦᱚᱲ ᱠᱚ ᱞᱟᱹᱞᱟᱹᱭ ᱠᱟᱱᱟ, ᱵᱟᱝᱢᱟ ᱱᱚᱜᱼᱚ ᱱᱚᱣᱟ ᱨᱮᱫᱚ ᱞᱚᱝ ᱤ ᱢᱮᱱᱟᱜᱼᱟ, ᱚᱱᱟ ᱞᱟᱹᱜᱤᱫ ᱩᱱᱠᱩ ᱫᱚ ᱫᱤᱨᱜᱷᱚ ᱤ ᱠᱚ ᱵᱮᱵᱚᱦᱟᱨ ᱟᱠᱟᱫᱟ᱾ ᱟᱨ ᱱᱚᱜᱼᱚᱭ ᱡᱮ ᱱᱚᱜᱼᱚ ᱱᱚᱣᱟ ᱟᱹᱲᱟᱹ ᱠᱚ, ᱱᱚᱜᱼᱚ ᱱᱚᱣᱟ ᱠᱚ ᱟᱹᱲᱟᱹ ᱨᱮ ᱡᱟᱦᱟᱸ ᱤ ᱢᱮᱱᱟᱜᱼᱟ, ᱱᱚᱣᱟ ᱫᱚ ᱥᱚᱨᱴ ᱤ ᱠᱟᱱᱟ, ᱢᱟᱱᱮ ᱦᱨᱚᱥᱥᱚ ᱤ ᱠᱟᱱᱟ, ᱦᱨᱚᱥᱥᱚ ᱢᱟᱱᱮ ᱠᱷᱟᱴᱚ, ᱦᱨᱚᱥᱥᱚ ᱤ, ᱚᱱᱟ ᱞᱟᱹᱜᱤᱫ ᱱᱚᱣᱟ ᱠᱚ ᱵᱮᱵᱚᱦᱟᱨ ᱠᱟᱫᱟ᱾ ᱚᱱᱟ ᱞᱟᱹᱜᱤᱫ ᱩᱱᱠᱩ ᱠᱚ ᱵᱟᱰᱟᱭᱟ ᱚᱠᱟ ᱞᱮᱠᱟᱛᱮ ᱡᱮᱞᱮᱧ ᱧᱚᱜ ᱤ ᱠᱚ ᱨᱚᱲ ᱛᱟᱦᱮᱱᱟ, ᱚᱠᱟ ᱞᱮᱠᱟ ᱠᱷᱟᱴᱚ ᱧᱚᱜ ᱤ ᱠᱚ ᱢᱮᱱ ᱛᱟᱦᱮᱱᱟ, ᱩᱱᱠᱩ ᱠᱚ ᱵᱟᱰᱟᱭᱟ᱾ ᱵᱟᱝᱞᱟ ᱨᱚᱨᱚᱲᱟᱱ ᱦᱚᱲ ᱠᱚᱠᱚ ᱵᱟᱰᱟᱭᱟ, ᱚᱱᱟ ᱞᱟᱹᱜᱤᱫ ᱩᱱᱠᱩᱣᱟᱜ ᱵᱟᱨᱭᱟ ᱤ ᱢᱮᱱᱟᱜ ᱛᱟᱠᱚᱣᱟ, ᱦᱨᱚᱥᱥᱚ ᱤ ᱟᱨ ᱫᱤᱨᱜᱷᱚᱭ ᱢᱮᱱᱟᱜ ᱛᱟᱠᱚᱣᱟ᱾ ᱱᱚᱝᱠᱟ ᱫᱚ ᱦᱤᱱᱫᱤ ᱯᱟᱹᱨᱥᱤ ᱨᱮᱱ ᱨᱚᱨᱚᱲᱟᱱ ᱦᱚᱲ ᱠᱚᱣᱟᱜ ᱢᱮᱱᱟᱜᱼᱟ, ᱩᱱᱠᱩᱣᱟᱜ ᱟᱹᱲᱟᱹ ᱨᱮᱦᱚᱸ ᱢᱮᱱᱟᱜᱼᱟ ᱱᱚᱝᱠᱟ ᱫᱚ᱾ ᱦᱨᱚᱥᱥᱚᱭ ᱢᱮᱱᱟᱜ ᱛᱟᱠᱚᱣᱟ ᱱᱩᱠᱩᱣᱟᱜ ᱦᱚᱸ, ᱟᱨ ᱫᱤᱨᱜᱷᱚᱭ ᱫᱮᱵᱽᱱᱟᱜᱽᱨᱤ ᱨᱮ᱾ ᱤᱝᱞᱤᱥ ᱨᱮ ᱚᱱᱠᱟ ᱜᱮ, ᱱᱚᱣᱟ ᱫᱚ ᱞᱚᱝ ᱤ, ᱱᱚᱜᱼᱚ ᱱᱟ ᱰᱚᱵᱚᱞ ᱤ ᱦᱤᱥᱟᱹᱵ ᱛᱮᱠᱚ ᱯᱷᱩᱴᱟᱹᱣ ᱦᱚᱪᱚᱭᱮᱫᱟ, ᱱᱚᱣᱟ ᱫᱚ ᱞᱚᱝ ᱤ ᱠᱟᱱᱟ, ᱰᱤᱯ, ᱠᱤᱯ᱾ ᱟᱨ ᱱᱚᱜᱼᱚ ᱱᱟ ᱠᱷᱟᱹᱞᱤ ᱟᱭ ᱥᱩᱢᱩᱝ ᱫᱚ ᱥᱚᱨᱴ ᱤ᱾ ᱟᱫᱚ ᱩᱱᱠᱩ ᱠᱚ ᱵᱟᱰᱟᱭᱟ ᱚᱠᱟ ᱞᱮᱠᱟ ᱠᱟᱛᱮ ᱠᱚ ᱩᱪᱪᱟᱨᱚᱱ ᱫᱟ ᱥᱮ ᱯᱨᱚᱱᱟᱣᱩᱱᱥ ᱫᱟ ᱟᱨ ᱪᱮᱫ᱾ ᱢᱮᱱᱠᱷᱟᱱ ᱟᱵᱚᱣᱟᱜ ᱥᱟᱱᱛᱟᱲᱤ ᱟᱹᱲᱟᱹ ᱨᱮ ᱱᱚᱜᱼᱚ ᱱᱚᱣᱟ ᱵᱟᱪᱷᱱᱟᱣ ᱫᱚ ᱟᱹᱰᱤ ᱢᱩᱥᱠᱤᱞ ᱦᱚᱛᱮᱡ ᱛᱮᱜᱮ ᱜᱩᱨᱩ ᱜᱚᱢᱠᱮ ᱫᱚ ᱢᱤᱫᱴᱟᱝ ᱤ ᱜᱮᱭ ᱫᱚᱦᱚ ᱟᱠᱟᱫᱟ, ᱢᱤᱫᱴᱟᱝ ᱜᱮ ᱤ ᱫᱚᱦᱚ ᱟᱠᱟᱫᱟ᱾ ᱟᱨ ᱱᱚᱜᱼᱚ ᱱᱚᱣᱟ ᱛᱟᱞᱟᱛᱮ ᱱᱚᱣᱟ ᱵᱚᱱ ᱢᱟᱱᱟᱣ ᱞᱮᱠᱷᱟᱱ, ᱵᱟᱛᱟᱣ ᱞᱮᱠᱷᱟᱱ, ᱱᱚᱣᱟ ᱜᱮ ᱦᱩᱭᱩᱜ ᱠᱟᱱᱟ ᱟᱥᱚᱞ ᱢᱟᱱᱟᱣ ᱵᱟᱛᱟᱣ ᱨᱮᱭᱟᱜ ᱠᱟᱛᱷᱟ ᱫᱚ᱾ ᱱᱤᱛᱚᱜ ᱫᱚ ᱟᱨᱦᱚᱸ ᱢᱤᱫ ᱵᱟᱨᱭᱟ ᱥᱟᱱᱛᱟᱲᱤ ᱟᱹᱲᱟᱹ ᱵᱚᱱ ᱟᱸᱡᱚᱢ ᱞᱮᱜᱮ᱾ ᱞᱟᱹᱭᱮᱫ ᱛᱟᱵᱚᱱᱟᱹᱧ, ᱢᱚᱡᱽ ᱛᱮ ᱟᱸᱡᱚᱢ ᱛᱟᱵᱚᱱ ᱯᱮ᱾ ᱩᱢᱩᱞ, ᱥᱩᱱᱩᱢ, ᱛᱩᱱᱩᱢ, ᱨᱩᱢᱩᱧ, ᱩᱞ, ᱠᱩᱞ, ᱡᱩᱞ᱾ ᱱᱚᱜᱼᱚ ᱱᱚᱣᱟ ᱠᱚ ᱟᱸᱡᱚᱢ ᱠᱮᱫᱟ ᱯᱮ ᱛᱚ? ᱩᱢᱩᱞ, ᱥᱩᱱᱩᱢ, ᱛᱩᱱᱩᱢ, ᱱᱚᱜᱼᱚ ᱱᱚᱣᱟ ᱠᱚ᱾ ᱧᱮᱞ ᱢᱟᱵᱚᱱ, ᱱᱚᱣᱟ ᱠᱚ ᱟᱹᱲᱟᱹ ᱨᱮ ᱢᱤᱫᱴᱟᱝ ᱠᱚᱢᱚᱱ ᱥᱟᱣᱩᱱᱰ ᱢᱮᱱᱟᱜᱼᱟ, ᱚᱱᱟ ᱫᱚ ᱩ ᱥᱟᱣᱩᱱᱰ᱾ ᱟᱪᱪᱷᱟ, ᱞᱟᱹᱭ ᱢᱟᱵᱚᱱ ᱥᱮ, ᱱᱚᱜᱼᱚ ᱱᱟ ᱡᱮ ᱩ ᱫᱚ ᱚᱠᱟᱴᱟᱜ ᱩ ᱠᱟᱱᱟ? ᱞᱚᱝ ᱩ ᱥᱮ ᱥᱚᱨᱴ ᱩ? ᱱᱚᱜᱼᱚᱭ, ᱱᱚᱜᱼᱚ ᱱᱟ ᱵᱟᱪᱷᱱᱟᱣ ᱜᱮ ᱟᱹᱰᱤ ᱢᱩᱥᱠᱤᱞ ᱧᱚᱜ ᱜᱮᱭᱟ᱾ ᱟᱨ ᱯᱟᱥᱮᱡ ᱫᱚ ᱟᱵᱚᱣᱟᱜ ᱚᱱᱟ ᱵᱟᱪᱷᱚᱠ ᱩ ᱫᱚ ᱵᱟᱹᱱᱩᱜ ᱛᱟᱵᱚᱱᱟ᱾ ᱚᱱᱟ ᱦᱚᱛᱮᱡ ᱛᱮ ᱜᱩᱨᱩ ᱜᱚᱢᱠᱮ ᱫᱚ ᱚᱞᱪᱤᱠᱤ ᱨᱮ ᱢᱤᱫᱴᱟᱝ ᱥᱩᱢᱩᱝ ᱩ ᱜᱮᱭ ᱫᱚᱦᱚ ᱟᱠᱟᱫᱟ᱾ ᱢᱮᱱᱟᱜᱼᱟ ᱟᱵᱚᱣᱟᱜ ᱨᱮᱫᱚ, ᱟᱵᱚᱣᱟᱜ ᱨᱚᱲ ᱠᱚᱨᱮ ᱫᱚ ᱢᱤᱫᱴᱟᱝ ᱩ ᱜᱮ ᱢᱮᱱᱟᱜᱼᱟ᱾ ᱚᱠᱚᱭ ᱜᱮ ᱵᱟᱪᱷᱚᱠ ᱠᱟᱛᱮ ᱡᱮᱞᱮᱧ ᱧᱚᱜ ᱩ ᱟᱨ ᱠᱷᱟᱴᱚ ᱧᱚᱜ ᱩ ᱵᱟᱵᱚᱱ ᱟᱲᱟᱝ ᱦᱚᱪᱚᱭ ᱛᱟᱦᱮᱱᱟ᱾ ᱟᱨ ᱡᱟᱦᱟᱸᱭᱟᱜ ᱟᱲᱟᱝ ᱦᱚᱪᱚᱭ ᱨᱮᱦᱚᱸ ᱚᱱᱟ ᱫᱚ ᱵᱟᱢ ᱵᱩᱡᱷᱟᱹᱣ ᱫᱟᱲᱮᱭᱟᱜᱼᱟ᱾ ᱡᱟᱦᱟᱸᱭ ᱡᱩᱫᱤ ᱟᱲᱟᱝ ᱦᱚᱪᱚᱭᱟ ᱤᱱᱴᱮᱱᱥᱚᱱᱟᱞᱤ, ᱚᱱᱟ ᱫᱚ ᱵᱟᱢ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱞᱚᱝ ᱩ ᱠᱟᱱᱟ ᱟᱨ ᱱᱚᱣᱟ ᱥᱚᱨᱴ ᱩ ᱠᱟᱱᱟ, ᱱᱚᱣᱟ ᱫᱚ ᱡᱮᱞᱮᱧ ᱩ ᱠᱟᱱᱟ, ᱠᱷᱟᱴᱚ ᱩ ᱠᱟᱱᱟ ᱢᱮᱱᱛᱮ᱾ ᱢᱮᱱᱠᱷᱟᱱ ᱮᱴᱟᱜ ᱯᱟᱹᱨᱥᱤ ᱨᱮ ᱱᱚᱣᱟ ᱢᱮᱱᱟᱜ ᱛᱟᱠᱚᱣᱟ, ᱡᱮᱞᱮᱧ ᱩ, ᱠᱷᱟᱴᱚ ᱩ᱾ ᱵᱟᱝᱞᱟ ᱯᱟᱹᱨᱥᱤ ᱨᱮᱦᱚᱸ ᱢᱮᱱᱟᱜ ᱛᱟᱠᱚᱣᱟ ᱱᱚᱣᱟ ᱟᱲᱟᱝ, ᱤᱝᱞᱤᱥ ᱨᱮᱦᱚᱸ, ᱦᱤᱱᱫᱤ ᱨᱮᱦᱚᱸ, ᱮᱴᱟᱜ ᱯᱟᱹᱨᱥᱤ ᱨᱮᱭᱟᱜ ᱯᱟᱥᱮᱡ᱾ ᱟᱫᱚ ᱩᱱᱠᱩ ᱫᱚ ᱚᱠᱟ ᱞᱮᱠᱟ ᱠᱚ ᱟᱲᱟᱝ ᱦᱚᱪᱚᱭᱟ ᱟᱨ ᱚᱱᱟ ᱠᱚ ᱵᱩᱡᱷᱟᱹᱣ ᱫᱟᱲᱮᱭᱟᱜᱼᱟ ᱥᱮ ᱵᱟᱝ, ᱱᱮᱴᱤᱵᱷ ᱥᱯᱤᱠᱟᱨ ᱠᱚ, ᱩᱱᱠᱩ ᱜᱮᱠᱚ ᱵᱟᱰᱟᱭᱟ᱾ ᱢᱮᱱᱠᱷᱟᱱ ᱚᱞ ᱵᱮᱞ ᱨᱮᱠᱚ ᱥᱚᱫᱚᱨᱟ, ᱱᱚᱣᱟ ᱫᱚ ᱟᱞᱮᱭᱟᱜ ᱡᱮᱞᱮᱧ ᱩ ᱠᱟᱱ ᱛᱟᱞᱮᱭᱟ, ᱱᱚᱣᱟ ᱠᱷᱟᱴᱚ ᱩ ᱠᱟᱱ ᱛᱟᱞᱮᱭᱟ᱾ ᱢᱮᱱᱠᱷᱟᱱ ᱚᱞ ᱵᱮᱞ ᱨᱮᱠᱚ ᱥᱚᱫᱚᱨ ᱛᱟᱦᱮᱱᱟᱠᱚ᱾ ᱚᱱᱟ ᱞᱟᱹᱜᱤᱫ ᱩᱱᱠᱩᱣᱟᱜ ᱫᱚ ᱢᱟᱛᱨᱟ ᱨᱮ ᱢᱮᱱᱟᱜ ᱛᱟᱠᱚᱣᱟ, ᱢᱟᱛᱨᱟ ᱞᱮᱠᱟᱛᱮ ᱢᱮᱱᱟᱜ ᱛᱟᱠᱚᱣᱟ ᱚᱱᱟ ᱵᱟᱨᱭᱟ ᱩ᱾ ᱟᱨ ᱤᱝᱞᱤᱥ ᱨᱮᱦᱚᱸ ᱚᱱᱟ ᱥᱚᱨᱴ ᱩ, ᱞᱚᱝ ᱩ, ᱱᱚᱣᱟ ᱠᱚ ᱵᱮᱵᱚᱦᱟᱨ ᱛᱟᱦᱮᱱᱟ᱾ ᱪᱚᱞᱚ ᱵᱚᱱ ᱧᱮᱞ ᱞᱮᱜᱮ ᱩᱱᱠᱩᱣᱟᱜ᱾ ᱱᱚᱜᱼᱚᱭ ᱧᱮᱞ, ᱵᱟᱝᱞᱟ ᱨᱮ ᱱᱚᱜᱼᱚᱭ ᱡᱮᱞᱮᱧ ᱩ, ᱞᱚᱝ ᱩ, ᱱᱚᱜᱼᱚ ᱱᱚᱣᱟ ᱠᱚᱨᱮ ᱢᱩᱞ, ᱥᱩᱨᱡᱚ, ᱱᱚᱜᱼᱚ ᱱᱚᱣᱟ ᱢᱩᱞᱞᱚ, ᱠᱩᱞ, ᱱᱚᱣᱟ ᱠᱚᱨᱮ ᱫᱚ ᱡᱮᱞᱮᱧ ᱩ ᱢᱮᱱᱟᱜ ᱛᱟᱠᱚ ᱛᱮ ᱱᱩᱠᱩ ᱫᱚ ᱚᱱᱟ ᱫᱤᱨᱜᱷᱚ ᱩ ᱠᱚ ᱵᱮᱵᱚᱦᱟᱨ ᱛᱟᱦᱮᱱᱟ᱾ ᱟᱨ ᱱᱚᱜᱼᱚ ᱱᱚᱣᱟ ᱟᱹᱲᱟᱹ ᱨᱮ ᱪᱩᱞ, ᱫᱩᱞ, ᱪᱩᱯ, ᱱᱚᱣᱟ ᱠᱚᱨᱮ ᱫᱚ ᱠᱷᱟᱴᱚ ᱩ, ᱚᱱᱟ ᱫᱚ ᱦᱨᱚᱥᱥᱚ ᱩ ᱠᱚ ᱵᱮᱵᱚᱦᱟᱨ ᱛᱟᱦᱮᱱᱟ᱾ ᱟᱫᱚ ᱩᱱᱠᱩ ᱠᱚ ᱵᱩᱡᱷᱟᱹᱣ ᱫᱟᱲᱮᱭᱟᱜ ᱛᱟᱦᱮᱱᱟ ᱨᱚᱲ ᱚᱠᱛᱮ, ᱟᱲᱟᱝ ᱚᱠᱛᱮ, ᱩᱪᱪᱟᱨᱚᱱ ᱚᱠᱛᱮ ᱡᱮ ᱚᱠᱟᱴᱟᱜ ᱡᱮᱞᱮᱧ ᱧᱚᱜ ᱩ ᱠᱟᱱᱟ, ᱚᱠᱟᱴᱟᱜ ᱥᱚᱨᱴ ᱩ, ᱵᱟ, ᱩᱱᱠᱩ ᱠᱚ ᱵᱟᱰᱟᱭᱟ᱾ ᱩᱱᱠᱩ ᱠᱚ ᱢᱚᱱᱮᱭᱮᱫᱟ ᱟᱠᱚᱣᱟᱜ ᱢᱮᱱᱟᱜ ᱛᱟᱠᱚ ᱦᱚᱛᱮᱡ ᱛᱮ ᱩᱱᱠᱩ ᱫᱚ ᱚᱱᱟ ᱵᱟᱨᱭᱟ ᱩ ᱠᱚ ᱵᱮᱵᱚᱦᱟᱨ ᱛᱟᱦᱮᱱᱟ, ᱵᱟᱨᱭᱟ ᱢᱟᱛᱨᱟ ᱩ ᱢᱮᱱᱟᱜ ᱛᱟᱠᱚᱣᱟ, ᱩᱱᱠᱩ ᱠᱚ ᱵᱟᱰᱟᱭᱟ ᱚᱱᱟ ᱫᱚ᱾ ᱤᱝᱞᱤᱥ ᱨᱮ ᱚᱱᱠᱟ ᱜᱮ ᱩᱱᱠᱩ ᱠᱚ ᱵᱮᱵᱚᱦᱟᱨ ᱞᱚᱝ ᱩ ᱫᱚ ᱱᱚᱜᱼᱚᱭ root, boot, roof, moon, cool, good, ᱱᱚᱜᱼᱚᱭ ᱱᱚᱣᱟ ᱨᱮ ᱰᱚᱵᱚᱞ ᱳ ᱵᱮᱵᱚᱦᱟᱨ ᱠᱟᱛᱮ ᱩᱱᱠᱩ ᱞᱚᱝ ᱩ ᱠᱚ ᱩᱪᱪᱟᱨᱚᱱ ᱦᱚᱪᱚᱭᱮᱫᱟ᱾ ᱟᱨ ᱱᱚᱜᱼᱚ ᱱᱚᱣᱟ ᱯᱩᱴ, ᱡᱩᱴ, ᱱᱚᱜᱼᱚ ᱱᱚᱣᱟ ᱠᱚᱨᱮ ᱫᱚ ᱥᱚᱨᱴ ᱩ᱾ ᱟᱫᱚ ᱩᱱᱠᱩ ᱜᱮᱠᱚ ᱵᱟᱰᱟᱭᱟ ᱚᱠᱟ ᱞᱮᱠᱟ ᱠᱟᱛᱮ ᱠᱚ ᱩᱪᱪᱟᱨᱚᱱ ᱛᱟᱦᱮᱱᱟ ᱱᱮᱴᱤᱵᱷ ᱥᱯᱤᱠᱟᱨ ᱠᱚ, ᱟᱨ ᱚᱠᱟ ᱞᱮᱠᱟ ᱠᱟᱛᱮ ᱠᱚ ᱵᱩᱡᱷᱟᱹᱣ ᱧᱟᱢᱟ ᱱᱚᱣᱟ ᱫᱚ ᱟᱞᱮᱭᱟᱜ ᱥᱚᱨᱴ ᱩ ᱠᱟᱱᱟ, ᱱᱚᱣᱟ ᱫᱚ ᱞᱚᱝ ᱩ ᱠᱟᱱ ᱛᱟᱞᱮᱭᱟ᱾ ᱚᱱᱟ ᱫᱚ ᱩᱱᱠᱩ ᱠᱚ ᱵᱟᱰᱟᱭᱟ, ᱚᱱᱟ ᱫᱚ ᱩᱱᱠᱩ ᱚᱱᱠᱟ ᱠᱚ ᱚᱞ ᱛᱟᱦᱮᱱᱟ, ᱚᱱᱠᱟ ᱠᱚ ᱥᱚᱫᱚᱨ ᱛᱟᱦᱮᱱᱟ᱾ ᱟᱨ ᱩᱱᱠᱩ ᱫᱚᱠᱚ ᱱᱚᱣᱟ ᱛᱮᱠᱚ ᱵᱩᱡᱷᱟᱹᱣ ᱦᱚᱪᱚ ᱠᱟᱫᱟ, ᱱᱚᱣᱟ ᱰᱚᱵᱚᱞ ᱩ ᱠᱷᱟᱱ ᱫᱚ ᱟᱵᱚᱣᱟᱜ ᱫᱚ ᱞᱚᱝ ᱩ, ᱰᱚᱵᱚᱞ ᱩ ᱵᱚᱱ ᱚᱞᱟᱜ ᱠᱷᱟᱱ ᱫᱚ ᱞᱚᱝ ᱩ, ᱟᱨ ᱢᱤᱫᱴᱟᱝ ᱥᱤᱝᱜᱮᱞ ᱤᱭᱩ ᱵᱚᱱ ᱮᱢᱟᱜ ᱠᱷᱟᱱ ᱫᱚ ᱥᱚᱨᱴ ᱩ᱾ ᱱᱩᱠᱩ ᱠᱚ ᱚᱱᱟ ᱠᱚ ᱢᱚᱱᱮᱣ ᱠᱟᱫᱟ ᱠᱚ, ᱢᱟᱱᱮ ᱠᱚ ᱵᱟᱛᱟᱣ ᱠᱟᱫᱟ ᱠᱚ, ᱟᱨ ᱢᱟᱱᱟᱣ ᱠᱟᱫᱟ ᱠᱚ, ᱟᱨ ᱠᱚ ᱵᱟᱛᱟᱣ ᱠᱟᱫᱟ ᱠᱚ, ᱟᱨ ᱵᱮᱵᱚᱦᱟᱨ ᱠᱟᱫᱟ ᱠᱚ᱾ ᱟᱨ ᱱᱩᱠᱩ ᱦᱚᱸ ᱱᱚᱜᱼᱚ ᱱᱚᱣᱟ ᱢᱟᱛᱨᱟ ᱫᱚᱠᱚ ᱢᱮᱱᱫᱟ, ᱱᱚᱣᱟ ᱫᱚ ᱟᱵᱚᱣᱟᱜ ᱫᱚ ᱞᱚᱝ ᱩ ᱠᱟᱱ ᱛᱟᱵᱚᱱᱟ, ᱫᱤᱨᱜᱷᱚ ᱩ ᱠᱟᱱ ᱛᱟᱵᱚᱱᱟ, ᱟᱨ ᱱᱚᱣᱟ ᱫᱚ ᱦᱨᱚᱥᱥᱚ ᱩ ᱠᱟᱱ ᱛᱟᱵᱚᱱᱟ᱾ ᱩᱱᱠᱩ ᱠᱚ ᱢᱟᱱᱟᱣ ᱠᱟᱫᱟ ᱠᱚ, ᱵᱟᱝᱞᱟ ᱨᱚᱨᱚᱲᱟᱱ ᱵᱩᱫᱽᱫᱷᱤᱡᱤᱵᱤ ᱠᱚ, ᱱᱮᱴᱤᱵᱷ ᱥᱯᱤᱠᱟᱨ ᱠᱚ᱾ ᱱᱚᱣᱟ ᱫᱚ ᱱᱚᱝᱠᱟ ᱠᱟᱱᱟ, ᱱᱚᱝᱠᱟ ᱵᱚᱱ ᱩᱪᱪᱟᱨᱚᱱᱟ ᱱᱚᱣᱟ ᱫᱚ, ᱟᱨ ᱱᱚᱣᱟ ᱫᱚ ᱱᱚᱝᱠᱟ ᱵᱚᱱ ᱩᱪᱪᱟᱨᱚᱱᱟ᱾ ᱩᱱᱠᱩ ᱢᱟᱱᱟᱣ ᱠᱟᱛᱮ ᱠᱚ, ᱵᱟᱛᱟᱣ ᱠᱟᱛᱮ ᱠᱚ ᱵᱮᱵᱚᱦᱟᱨ ᱠᱟᱫᱟ, ᱩᱱᱠᱩᱣᱟᱜ ᱢᱮᱱᱟᱜ ᱛᱟᱠᱚᱣᱟ᱾ ᱱᱚᱣᱟ ᱜᱮ ᱦᱩᱭᱩᱜ ᱠᱟᱱᱟ ᱢᱟᱱᱟᱣ ᱨᱮᱭᱟᱜ ᱟᱨ ᱵᱟᱛᱟᱣ ᱨᱮᱭᱟᱜ ᱠᱟᱛᱷᱟ᱾ ᱟᱨ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ, ᱩᱱᱠᱩ ᱠᱚ ᱵᱟᱰᱟᱭᱟ᱾ ᱟᱨ ᱪᱤᱠᱟᱹ ᱠᱟᱛᱮ ᱠᱚ ᱟᱭᱰᱮᱱᱴᱤᱯᱷᱟᱭ ᱛᱟᱦᱮᱱᱟ, ᱩᱱᱠᱩ ᱠᱚ ᱵᱟᱰᱟᱭᱟ ᱚᱱᱟ ᱫᱚ᱾ ᱢᱟ ᱮᱱᱠᱷᱟᱱ ᱛᱮᱦᱮᱧ ᱫᱚ ᱟᱵᱚᱣᱟᱜ ᱥᱟᱱᱛᱟᱲᱤ ᱪᱤᱠᱤ, ᱚᱞ ᱪᱤᱠᱤ ᱤᱫᱤ ᱠᱟᱛᱮ ᱱᱚᱣᱟ ᱵᱟᱵᱚᱛ ᱨᱮ ᱢᱤᱫ ᱵᱟᱨ ᱠᱟᱛᱷᱟ ᱵᱚᱱ ᱵᱟᱲᱟᱭ ᱧᱟᱢ ᱠᱮᱫᱟ᱾ ᱟᱨ ᱜᱩᱨᱩ ᱜᱚᱢᱠᱮ ᱚᱠᱟ ᱠᱚ ᱠᱟᱛᱷᱟ ᱦᱩᱫᱤᱥ ᱠᱟᱛᱮ, ᱜᱟᱸᱰᱚᱱ ᱠᱟᱛᱮ, ᱩᱭᱦᱟᱹᱨ ᱠᱟᱛᱮ, ᱫᱤᱥᱟᱹ ᱠᱟᱛᱮ ᱪᱤᱠᱤ ᱵᱮᱱᱟᱣ ᱞᱮᱫᱟ ᱟᱨᱮ ᱥᱟᱡᱟᱣ ᱥᱟᱯᱲᱟᱣ ᱞᱮᱫᱟ, ᱚᱱᱟ ᱵᱚᱱ ᱵᱟᱰᱟᱭ ᱠᱮᱫ ᱛᱟᱭᱟ, ᱩᱱᱤᱭᱟᱜ ᱩᱭᱦᱟᱹᱨ ᱵᱷᱟᱵᱽᱱᱟ ᱵᱚᱱ ᱵᱟᱰᱟᱭ ᱧᱟᱢ ᱠᱮᱫ ᱛᱟᱭᱟ᱾ ᱟᱨ ᱚᱱᱟ ᱛᱟᱞᱟᱛᱮ ᱱᱚᱣᱟ ᱵᱚᱱ ᱵᱩᱡᱷᱟᱹᱣ ᱠᱮᱫᱟ, ᱟᱵᱚᱣᱟᱜ ᱥᱟᱱᱛᱟᱲᱤ ᱚᱞᱪᱤᱠᱤ ᱥᱟᱱᱛᱟᱲᱤ ᱞᱟᱹᱜᱤᱫ ᱛᱤᱱᱟᱹᱜ ᱱᱟᱯᱟᱭᱟ᱾ ᱟᱨ ᱚᱱᱮ ᱡᱮᱧ ᱞᱟᱹᱭ ᱠᱮᱫᱟ, ᱥᱟᱸᱜᱮ ᱧᱚᱜ ᱤ, ᱥᱟᱸᱜᱮ ᱧᱚᱜ ᱩ ᱟᱨ ᱥᱟᱸᱜᱮ ᱥ ᱨᱮᱭᱟᱜ ᱠᱟᱛᱷᱟ, ᱚᱱᱟ ᱡᱮ ᱟᱵᱚᱣᱟᱜ ᱨᱮ ᱵᱟᱹᱱᱩᱜᱼᱟ, ᱦᱮᱸ, ᱟᱨ ᱵᱟᱝ ᱛᱟᱦᱮᱸ ᱞᱮᱱᱠᱷᱟᱱ ᱜᱮ ᱱᱟᱯᱟᱭᱟ, ᱱᱚᱣᱟᱧ ᱞᱟᱹᱭ ᱠᱮᱫᱟ᱾ ᱟᱨ ᱢᱤᱫᱴᱟᱝ ᱠᱟᱛᱷᱟᱧ ᱞᱟᱹᱭ ᱠᱮᱫᱟ, ᱢᱤᱫᱴᱟᱝ ᱯᱟᱛᱷᱟᱢ ᱠᱷᱚᱱ ᱩᱪᱷᱟᱹᱱ ᱞᱮᱱᱟ ᱡᱮ ᱟᱵᱚ ᱫᱚ ᱢᱤᱫᱴᱟᱝ ᱥ ᱜᱮᱵᱚᱱ ᱵᱮᱵᱚᱦᱟᱨᱟ, ᱢᱤᱫᱴᱟᱝ ᱤ ᱜᱮᱵᱚᱱ ᱵᱮᱵᱚᱦᱟᱨᱟ, ᱢᱤᱫᱴᱟᱝ ᱩ ᱜᱮᱵᱚᱱ ᱵᱮᱵᱚᱦᱟᱨᱟ᱾ ᱱᱚᱣᱟ ᱠᱚ ᱜᱚᱴᱟ ᱞᱮᱫᱟ ᱮᱵᱚᱝ ᱯᱟᱥᱱᱟᱣ ᱠᱟᱜ, ᱚᱱᱠᱟ ᱠᱚ ᱚᱞ ᱛᱟᱦᱮᱱᱟ, ᱱᱮᱛᱟᱨ ᱠᱚ ᱚᱞ ᱛᱟᱦᱮᱱᱟ ᱚᱱᱟ ᱯᱟᱛᱷᱟᱢ ᱨᱮ᱾ ᱛᱟ ᱱᱚᱣᱟ ᱨᱮᱱᱟᱜ ᱞᱟᱹᱠᱛᱤ ᱵᱚᱱ ᱵᱩᱡᱷᱟᱹᱣ ᱫᱟᱲᱮᱭᱟᱜ ᱠᱟᱱᱟ᱾ ᱱᱚᱣᱟ ᱢᱟᱱᱟᱣ ᱟᱵᱚᱱ, ᱵᱟᱛᱟᱣ ᱟᱵᱚᱱ, ᱮᱱᱠᱷᱟᱱ ᱫᱚ ᱠᱚᱱᱯᱷᱤᱭᱩᱡᱤᱝ ᱵᱟᱝ ᱦᱩᱭᱩᱜᱼᱟ, ᱠᱚᱱᱯᱷᱤᱭᱩᱡᱚᱱ ᱵᱟᱝ ᱛᱮᱭᱟᱨᱚᱜᱼᱟ᱾ ᱱᱚᱣᱟ ᱵᱚᱱ ᱢᱟᱱᱟᱣᱟ, ᱵᱟᱛᱟᱣ ᱟᱵᱚᱱ, ᱵᱮᱵᱚᱦᱟᱨ ᱟᱵᱚᱱ, ᱮᱱᱠᱷᱟᱱ ᱜᱮ ᱟᱵᱚ ᱛᱟᱞᱟᱨᱮ ᱮᱴᱠᱮᱴᱚᱬᱮ ᱵᱟᱝ ᱦᱩᱭᱩᱜᱼᱟ᱾ ᱟᱨ ᱟᱵᱚᱣᱟᱜ ᱥᱟᱱᱛᱟᱲᱤ ᱚᱞᱪᱤᱠᱤ, ᱥᱟᱱᱛᱟᱲᱤ ᱯᱟᱹᱨᱥᱤ ᱞᱟᱹᱜᱤᱫ ᱟᱹᱰᱤ ᱱᱟᱯᱟᱭ ᱵᱷᱟᱵᱽ ᱛᱮᱵᱚᱱ ᱵᱮᱵᱚᱦᱟᱨ ᱫᱟᱲᱮᱭᱟᱜᱼᱟ᱾ ᱟᱨ ᱥᱟᱱᱛᱟᱲᱤ ᱞᱟᱹᱜᱤᱫ ᱚᱞᱪᱤᱠᱤ ᱵᱚᱱ ᱵᱮᱵᱚᱦᱟᱨ ᱞᱮᱠᱷᱟᱱ ᱢᱤᱫᱴᱟᱝ ᱤᱭᱩᱱᱤᱠ, ᱤᱭᱩᱱᱤᱯᱷᱚᱨᱢᱤᱴᱤ, ᱟᱭᱰᱮᱱᱴᱤᱴᱤ ᱫᱷᱟᱹᱨᱛᱤ ᱡᱟᱠᱟᱛ ᱨᱮ, ᱫᱤᱥᱚᱢ ᱡᱟᱠᱟᱛ ᱨᱮ ᱥᱚᱫᱚᱨᱚᱜ ᱛᱟᱵᱚᱱᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱛᱚ ᱠᱚ ᱡᱚᱦᱟᱨ ᱜᱮ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ᱾